ᱱᱚᱰᱮᱢ ᱦᱮᱡ ᱞᱮᱱᱠᱷᱟᱱ ᱵᱟᱝ ᱧᱮᱞ ᱦᱟᱹᱠᱩ ᱦᱚᱸᱢ ᱧᱮᱞ ᱠᱚᱣᱟ᱾ ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱟᱥᱟᱜ ᱠᱟᱹᱱᱟᱹᱧ ᱡᱚᱛᱚ ᱦᱚᱲ ᱱᱟᱯᱟᱭ ᱜᱮ ᱢᱮᱱᱟᱜ ᱵᱚᱱᱟ᱾ ᱤᱧ ᱦᱚᱸ ᱛᱮᱦᱮᱧ ᱦᱟᱹᱵᱤᱡ ᱱᱚᱰᱮ ᱱᱟᱯᱟᱭ ᱜᱮ ᱢᱤᱱᱟᱹᱧᱟ᱾ ᱛᱮᱦᱮᱧᱟᱜ ᱫᱤᱱ ᱱᱚᱣᱟ ᱨᱩᱢ ᱠᱷᱚᱱ ᱮᱛᱚᱦᱚᱵ ᱦᱩᱭᱩᱜ ᱠᱟᱱᱟ᱾ ᱱᱤᱛᱤᱧ ᱪᱟᱞᱟᱜ ᱞᱟᱹᱜᱤᱫ ᱵᱤᱲᱤᱧᱡᱟᱢ ᱯᱷᱤᱥᱤᱝ ᱦᱟᱨᱵᱟᱨ, ᱚᱠᱟ ᱫᱚ ᱞᱚᱠᱰᱟᱣᱩᱱ ᱞᱟᱦᱟᱨᱮᱧ ᱪᱟᱞᱟᱣ ᱞᱮᱱᱟ᱾ ᱟᱨ ᱟᱹᱰᱤ ᱫᱤᱱ ᱵᱟᱫ ᱱᱚᱜᱼᱚᱭ ᱛᱮᱦᱮᱧ ᱪᱟᱞᱟᱜ ᱠᱟᱱᱟ ᱦᱟᱸᱜ᱾ ᱢᱟ ᱛᱚᱵᱮ ᱛᱮᱦᱮᱧᱟᱜ ᱵᱞᱚᱜ ᱵᱚᱱ ᱮᱛᱚᱦᱚᱵ ᱠᱟᱜ ᱨᱮᱜᱮ᱾ ᱱᱤᱛ ᱥᱚᱢᱚᱭ ᱦᱩᱭᱩᱜ ᱠᱟᱱᱟ 9:25 ᱥᱮᱛᱟᱜ ᱨᱮᱭᱟᱜ, ᱟᱨ ᱯᱩᱨᱟᱹᱧ ᱥᱟᱯᱲᱟᱣ ᱨᱮᱰᱤ ᱠᱟᱱᱟ᱾ ᱱᱤᱛᱚᱜ ᱤᱧ ᱢᱚᱰᱷᱟᱜ ᱞᱟᱹᱜᱤᱫ ᱤᱧ᱾ ᱱᱚᱝᱠᱟ ᱜᱮ ᱡᱟᱦᱟᱸ ᱛᱤᱨᱮ ᱪᱷᱩᱴᱤ ᱧᱟᱢ ᱞᱮᱠᱷᱟᱡ ᱤᱧ ᱫᱚ ᱟᱥᱯᱟᱥ ᱨᱮ ᱡᱟᱦᱟᱱᱟᱜ ᱧᱮᱧᱮᱞ ᱡᱟᱭᱜᱟ ᱛᱟᱦᱮᱱ ᱠᱷᱟᱡ ᱚᱸᱰᱮᱧ ᱪᱟᱞᱟᱜᱼᱟ᱾ ᱛᱚᱵᱮ ᱛᱮᱦᱮᱧ ᱦᱚᱸ ᱥᱚᱢᱚᱭ ᱧᱟᱢ ᱠᱟᱫᱟ ᱫᱟᱬᱟᱱ ᱨᱮᱭᱟᱜ, ᱛᱮᱦᱮᱧ ᱦᱚᱸ ᱪᱷᱩᱴᱤ ᱜᱮᱛᱤᱧᱟ᱾ ᱟᱨ ᱱᱤᱛᱚᱜ ᱤᱧ ᱪᱟᱞᱟᱜ ᱠᱟᱱᱟ ᱠᱚᱞᱟᱢ ᱡᱚᱝᱥᱚᱱ, ᱚᱸᱰᱮ ᱵᱟᱥ ᱨᱮᱧ ᱫᱮᱡᱚᱜᱼᱟ᱾ ᱤᱥᱠᱮ ᱵᱟᱫᱽ ᱤᱧ ᱪᱟᱞᱟᱜᱼᱟ ᱵᱤᱲᱤᱧᱡᱟᱢ ᱯᱷᱤᱥᱤᱝ ᱦᱟᱨᱵᱟᱨ᱾ ᱱᱤᱛᱤᱧ ᱦᱮᱡ ᱥᱮᱴᱮᱨ ᱠᱟᱱᱟ ᱱᱚᱣᱟ ᱠᱚᱞᱟᱢ ᱡᱚᱝᱥᱚᱱ ᱨᱮ, ᱟᱨ ᱱᱤᱛᱚᱜ ᱵᱟᱥ ᱨᱮᱭᱟᱜ ᱤᱧ ᱣᱮᱴᱤᱝ ᱮᱫᱟ᱾ ᱵᱟᱥ ᱨᱮ ᱫᱮᱡ ᱠᱟᱛᱮ 5 ᱠᱤᱞᱳᱢᱤᱴᱟᱨ ᱪᱟᱞᱟᱜ ᱦᱩᱭᱩᱜᱼᱟ᱾ ᱯᱷᱟᱭᱱᱟᱞᱤ ᱵᱟᱥ ᱤᱧ ᱧᱟᱢ ᱠᱮᱫᱟ ᱟᱨ ᱱᱚᱜᱼᱚᱭ ᱫᱮᱡ ᱦᱩᱭᱱᱟ᱾ ᱥᱳ ᱯᱷᱟᱭᱱᱟᱞᱤ ᱱᱤᱛᱚᱜ ᱱᱚᱣᱟ ᱯᱷᱤᱥᱤᱝ ᱦᱟᱨᱵᱟᱨ ᱤᱧ ᱥᱮᱴᱮᱨ ᱠᱟᱱᱟ᱾ ᱟᱨ ᱱᱚᱣᱟ ᱫᱚ ᱦᱩᱭᱩᱜ ᱠᱟᱱᱟ ᱵᱤᱲᱤᱧᱡᱟᱢ ᱯᱷᱤᱥᱤᱝ ᱦᱟᱨᱵᱟᱨ᱾ ᱱᱚᱰᱮ ᱫᱚ ᱛᱤᱱᱟᱹᱜ ᱦᱟᱹᱠᱩ ᱜᱚᱡ ᱵᱟᱞᱟ ᱠᱟᱱᱟ ᱠᱚ, ᱱᱚᱰᱮ ᱠᱚ ᱡᱟᱨᱣᱟᱭᱮᱫ ᱠᱚᱣᱟ᱾ ᱱᱚᱰᱮ ᱜᱚᱡ ᱠᱟᱛᱮ ᱠᱚ ᱟᱹᱜᱩᱭᱮᱫ ᱠᱚᱣᱟ, ᱡᱟᱨᱣᱟᱭᱮᱫ ᱠᱚᱣᱟ ᱠᱚ, ᱱᱚᱰᱮ ᱠᱚ ᱟᱹᱠᱷᱨᱤᱧᱮᱫ ᱠᱚᱣᱟ᱾ ᱱᱤᱭᱟᱹ ᱠᱚᱨᱮ ᱦᱚᱸ ᱫᱚᱠᱟᱱ ᱢᱮᱱᱟᱜᱼᱟ᱾ ᱱᱤᱛᱤᱧ ᱪᱟᱞᱟᱜᱼᱟ ᱦᱟᱸᱜ ᱥᱩᱨ ᱥᱮᱫ, ᱥᱩᱨ ᱠᱷᱚᱱ ᱧᱮᱞ ᱠᱚ ᱦᱩᱭᱩᱜᱼᱟ ᱦᱟᱸᱜ᱾ ᱱᱚᱛᱮ ᱦᱚᱸ ᱜᱤᱨᱡᱟᱹ ᱚᱲᱟᱜ ᱢᱮᱱᱟᱜᱼᱟ᱾ ᱱᱚᱰᱮᱢ ᱦᱮᱡ ᱞᱮᱱᱠᱷᱟᱱ ᱵᱟᱝ ᱧᱮᱞ ᱦᱟᱹᱠᱩ ᱦᱚᱸᱢ ᱧᱮᱞ ᱠᱚᱣᱟ᱾ ᱱᱤᱭᱟᱹ ᱵᱚᱱ ᱧᱮᱞᱮᱫ ᱠᱟᱱ, ᱱᱤᱭᱟᱹ ᱫᱚ ᱵᱟᱱᱫᱚᱨᱜᱟᱦ ᱠᱚ ᱵᱮᱱᱟᱣ ᱮᱫᱟ ᱵᱤᱲᱤᱧᱡᱚᱢ ᱨᱮ᱾ ᱟᱨ 2019 ᱨᱮ ᱞᱚᱠᱰᱟᱣᱩᱱ ᱡᱚᱠᱷᱚᱱ ᱨᱮ ᱦᱮᱸ ᱤᱱᱟᱹᱜ ᱜᱟᱱ ᱠᱚ ᱯᱮᱨᱮᱡ ᱟᱠᱟᱫ ᱛᱟᱦᱮᱱᱟ᱾ ᱟᱨ ᱱᱤᱭᱟᱹ ᱵᱚᱱ ᱧᱮᱞ ᱫᱟᱲᱮᱭᱟᱜ ᱠᱟᱱᱟ, ᱱᱚᱣᱟ ᱫᱷᱤᱨᱤ ᱦᱟᱱᱮ ᱦᱟᱸᱰᱮ ᱦᱟᱹᱵᱤᱡ ᱠᱚ ᱯᱮᱨᱮᱡ ᱤᱫᱤ ᱠᱮᱫᱟ᱾ ᱟᱹᱰᱤ ᱞᱟᱹᱴᱩ ᱮᱨᱤᱭᱟ ᱨᱮᱠᱚ ᱵᱮᱱᱟᱣ ᱮᱫᱟ, ᱱᱚᱰᱮ ᱵᱚᱱ ᱧᱮᱞ ᱫᱟᱲᱮᱭᱟᱜ ᱠᱟᱱᱟ᱾ ᱱᱚᱰᱮᱢ ᱦᱮᱡ ᱞᱮᱱᱠᱷᱟᱱ ᱡᱚᱛᱚ ᱞᱮᱠᱟᱱ ᱦᱟᱹᱠᱩᱢ ᱧᱮᱞ ᱫᱟᱲᱮᱭᱟᱠᱚᱣᱟ, ᱞᱟᱹᱴᱩ ᱠᱚ, ᱠᱟᱹᱴᱤᱡ ᱠᱚ, ᱡᱚᱛᱚ ᱡᱟᱹᱛ ᱞᱮᱠᱟᱱ ᱠᱚ᱾ ᱟᱹᱰᱤ ᱢᱚᱡᱽ ᱤᱧ ᱟᱹᱭᱠᱟᱹᱣ ᱠᱮᱫᱟ ᱱᱚᱰᱮ ᱦᱮᱡ ᱠᱟᱛᱮ᱾ ᱟᱹᱰᱤ ᱫᱤᱱ ᱵᱟᱫ ᱟᱨᱦᱚᱸ ᱱᱚᱰᱮᱧ ᱦᱮᱡ ᱞᱮᱜᱟᱭᱮᱱᱟ᱾ ᱱᱚᱜᱼᱚ ᱱᱚᱝᱠᱟ ᱠᱚ ᱡᱩᱲᱟᱹ ᱵᱟᱲᱟ ᱠᱟᱠᱚ ᱠᱟᱱᱟ ᱟᱨ ᱱᱚᱝᱠᱟ ᱠᱚ ᱟᱹᱠᱷᱨᱤᱧᱮᱫ ᱠᱚᱣᱟ, ᱱᱚᱰᱮ ᱠᱚ ᱫᱚᱨ ᱫᱟᱢᱮᱫ ᱠᱚᱣᱟ ᱛᱤᱱᱟᱹᱜ ᱠᱟᱛᱮ᱾ ᱯᱷᱤᱥᱤᱝ ᱦᱟᱨᱵᱟᱨ ᱠᱷᱚᱱ ᱨᱩᱣᱟᱹᱲ ᱦᱩᱭᱱᱟ ᱟᱨ ᱱᱤᱛᱚᱜ ᱫᱚ ᱥᱮᱞᱩᱱ ᱛᱮᱧ ᱪᱟᱞᱟᱜ ᱠᱟᱱᱟ᱾ ᱛᱷᱚᱲᱟ ᱜᱟᱱ ᱦᱮᱭᱟᱨ ᱠᱟᱴᱤᱝ ᱦᱩᱭᱩᱜᱼᱟ, ᱛᱷᱚᱲᱟ ᱜᱟᱱ ᱞᱟᱹᱴᱩ ᱧᱚᱜ ᱠᱟᱱ ᱛᱤᱧᱟᱹ᱾ ᱥᱳ ᱯᱷᱟᱭᱱᱟᱞᱤ ᱤᱧ ᱥᱮᱴᱮᱨ ᱠᱟᱱᱟ ᱥᱮᱞᱩᱱ ᱴᱷᱮᱡ ᱟᱨ ᱛᱷᱚᱲᱟ ᱜᱟᱱ ᱤᱧ ᱠᱟᱹᱢᱪᱤᱜ ᱞᱟᱹᱜᱤᱫ᱾ ᱴᱷᱤᱠ ᱜᱮᱭᱟ, ᱛᱚᱵᱮ ᱠᱟᱹᱢᱪᱤ ᱞᱮᱱ ᱛᱟᱵᱚᱱ ᱜᱮ᱾ ᱠᱟᱹᱢᱪᱤ ᱥᱟᱹᱛ ᱦᱩᱭᱱᱟ᱾ ᱱᱤᱛᱚᱜ ᱫᱚ ᱨᱩᱣᱟᱹᱲᱚᱜ ᱠᱟᱹᱱᱟᱹᱧ ᱨᱩᱢ ᱛᱮ᱾ ᱟᱨ ᱦᱮᱡ ᱦᱮᱡ ᱛᱮ 12 ᱵᱟᱡᱮ ᱮᱱᱟ᱾ ᱥᱳ ᱯᱷᱟᱭᱱᱟᱞᱤ ᱱᱤᱛᱚᱜ ᱨᱩᱢ ᱤᱧ ᱥᱮᱴᱮᱨ ᱮᱱᱟ ᱟᱨ ᱦᱮᱡ ᱦᱮᱡ ᱛᱮ 12 ᱵᱟᱡᱮᱭᱮᱱᱟ᱾ ᱴᱷᱤᱠ ᱜᱮᱭᱟ, ᱛᱚᱵᱮ ᱠᱟᱹᱢᱪᱤ ᱦᱩᱭ ᱠᱟᱱᱟ ᱛᱚ, ᱛᱷᱚᱲᱟ ᱰᱟᱹᱵᱽᱨᱟᱹᱜ ᱦᱩᱭᱩᱜᱼᱟ᱾ ᱟᱨ ᱛᱮᱦᱮᱧᱟᱜ ᱵᱞᱚᱜ ᱫᱚ ᱱᱚᱰᱮ ᱦᱟᱹᱵᱤᱡ ᱜᱮ᱾ ᱴᱷᱤᱠ ᱜᱮᱭᱟ, ᱛᱚᱵᱮ ᱱᱚᱣᱟ ᱵᱞᱚᱜ ᱱᱚᱰᱮ ᱵᱚᱱ ᱢᱩᱪᱟᱹᱫᱟ᱾ ᱠᱩᱥᱤᱭᱟᱜ ᱠᱷᱟᱡ ᱱᱚᱣᱟ ᱵᱷᱤᱰᱤᱭᱳ ᱞᱟᱭᱤᱠ ᱠᱟᱜ ᱯᱮ, ᱥᱮᱭᱟᱨ ᱯᱮ, ᱟᱨ ᱚᱠᱚᱭ ᱠᱚ ᱵᱟᱯᱮ ᱥᱟᱵᱥᱠᱨᱟᱭᱤᱵ ᱠᱟᱜ ᱠᱷᱟᱡ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱛᱟᱠᱤ ᱱᱚᱝᱠᱟ ᱜᱮ ᱱᱟᱣᱟ ᱱᱟᱣᱟ ᱵᱞᱚᱜ ᱯᱮ ᱧᱮᱞ ᱫᱟᱲᱮᱭᱟᱜ᱾ ᱴᱷᱤᱠ ᱜᱮᱭᱟ, ᱛᱚᱵᱮ ᱢᱟ ᱛᱚᱵᱮ ᱡᱚᱛᱚ ᱠᱚ ᱡᱚᱦᱟᱨ᱾